ᱠᱟᱱᱟ, ᱚᱱᱟ ᱫᱚ ᱥᱚᱦᱭᱳᱜᱽ ᱨᱟᱥᱤ ᱠᱟᱱᱟ, ᱥᱮ ᱠᱳᱱᱳ ᱚᱱᱠᱟ ᱫᱚ ᱪᱟᱨᱡᱽ ᱫᱚ ᱵᱟᱹᱱᱩᱜᱼᱟ ᱵᱮᱥᱤ ᱫᱚ᱾ ᱧᱮᱞᱟᱵᱚᱱ ᱠᱟᱹᱴᱤᱡ ᱛᱮᱦᱮᱧ ᱥᱩᱨᱭᱚ ᱢᱚᱱᱫᱤᱨ ᱨᱮᱱᱟᱜ ᱯᱟᱨᱠ᱾ ᱛᱮᱦᱮᱧ ᱦᱮᱡ ᱮᱱᱟ ᱡᱩᱰᱤᱭᱳ, ᱡᱩᱰᱤᱭᱳ ᱨᱮᱵᱚ ᱪᱚᱯᱯᱚᱞ ᱵᱚᱱ ᱧᱮᱞᱟ᱾ ᱚᱱᱟ ᱥᱟᱠᱪᱤ ᱢᱟᱨᱠᱮᱴ ᱠᱚᱨᱮ ᱫᱚ ᱵᱟᱝ ᱧᱟᱢ ᱞᱮᱱᱟ ᱵᱮᱥ ᱫᱷᱟᱨᱟ᱾ ᱛᱚ ᱟᱹᱞᱤᱧ ᱦᱳᱴᱮᱞ ᱵᱤᱵᱟᱱᱛᱟ, ᱱᱚᱰᱮ ᱫᱚ ᱥᱮᱞ ᱞᱟᱜᱟᱣ ᱠᱟᱱᱟ, ᱤᱱᱥᱴᱟ ᱠᱚᱨᱮ ᱯᱮ ᱧᱮᱞ ᱟᱠᱟᱫ ᱜᱮᱭᱟ ᱦᱳᱴᱮᱞ ᱵᱤᱵᱟᱱᱛᱟ ᱨᱮ᱾ ᱱᱤᱛᱚᱜ ᱥᱮᱴᱮᱨ ᱦᱩᱭᱱᱟ ᱣᱮᱵ ᱤᱱᱴᱟᱨᱱᱮᱥᱱᱟᱞ ᱦᱳᱴᱮᱞ᱾ ᱛᱮᱦᱮᱧ ᱫᱚ ᱱᱚᱰᱮ ᱦᱩᱭᱩᱜ ᱠᱟᱱᱟ ᱦᱟᱨᱵᱟᱞ ᱞᱟᱭᱤᱯᱷ ᱨᱮᱱᱟᱜ ᱢᱤᱴᱤᱝ᱾ ᱦᱮᱡ ᱟᱠᱟᱱᱟᱹᱧ᱾ ᱱᱚᱣᱟ ᱜᱟᱛᱮ ᱥᱟᱱᱟᱢ ᱠᱚ ᱡᱚᱦᱟᱨ ᱜᱮ, ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱴᱟᱴᱟ ᱠᱷᱚᱱ, ᱟᱨ ᱤᱧ ᱦᱮᱡ ᱟᱠᱟᱱᱟᱹᱧ ᱛᱮᱦᱮᱧ ᱫᱚ ᱥᱩᱨᱭᱚ ᱢᱚᱱᱫᱤᱨ᱾ ᱱᱚᱣᱟ ᱫᱚ ᱠᱟᱱᱟ ᱥᱩᱨᱭᱚ ᱢᱚᱱᱫᱤᱨ ᱴᱟᱴᱟ ᱨᱮᱱᱟᱜ᱾ ᱟᱵᱚ ᱥᱟᱱᱛᱟᱲ ᱛᱮᱫᱚ ᱵᱚ ᱢᱮᱱ ᱠᱷᱟᱱ ᱫᱚ ᱱᱚᱣᱟ ᱫᱚ ᱥᱤᱧ ᱪᱟᱸᱫᱚ, ᱥᱩᱨᱭᱚ ᱢᱟᱱᱮ ᱪᱟᱸᱫᱚ ᱢᱚᱱᱫᱤᱨ, ᱪᱟᱸᱫᱚ ᱵᱚᱸᱜᱟ ᱢᱚᱱᱫᱤᱨ ᱱᱚᱝᱠᱟ ᱢᱮᱱᱟᱜᱼᱟ᱾ ᱦᱮᱡ ᱦᱩᱭ ᱠᱟᱱᱟ ᱱᱚᱛᱮ ᱨᱮ, ᱜᱟᱹᱰᱤ ᱛᱟᱹᱞᱤᱧ ᱛᱤᱸᱜᱩ ᱠᱟᱱᱟ ᱟᱨ ᱢᱤᱫ ᱦᱚᱲᱤᱧ ᱛᱟᱺᱜᱤ ᱠᱟᱫᱮᱭᱟ ᱱᱚᱰᱮ, ᱦᱤᱡᱩᱜ ᱠᱟᱱᱟᱭ ᱟᱨ ᱢᱤᱫᱴᱟᱝ ᱥᱟᱢᱟᱱ ᱞᱤᱧ ᱮᱢᱟᱭᱟ᱾ ᱴᱷᱤᱠ ᱜᱮᱭᱟ ᱛᱚᱵᱮ, ᱪᱚᱞᱚ ᱵᱷᱤᱰᱤᱭᱳ ᱨᱮ ᱡᱚᱲᱟᱣ ᱛᱟᱦᱮᱱ ᱯᱮ, ᱧᱮᱞᱟᱵᱚᱱ ᱟᱨᱚ ᱛᱮᱦᱮᱧ ᱚᱠᱟ ᱚᱠᱟ ᱵᱚᱱ ᱪᱟᱞᱟᱜ ᱠᱟᱱᱟ᱾ ᱢᱚᱱᱫᱤᱨ ᱞᱟᱦᱟᱨᱮ ᱱᱚᱜᱼᱚ ᱱᱚᱝᱠᱟ ᱫᱟᱨᱮ ᱢᱮᱱᱟᱜᱼᱟ, ᱢᱤᱫᱴᱟᱝ ᱵᱟᱦᱟ ᱫᱟᱨᱮ, ᱟᱹᱰᱤ ᱱᱟᱯᱟᱭ ᱵᱟᱦᱟ ᱡᱚ ᱠᱟᱱᱟ, ᱯᱩᱨᱟᱹ ᱨᱚᱝ ᱵᱤᱨᱚᱝᱜᱟ ᱵᱟᱦᱟ ᱫᱟᱨᱮ ᱠᱚ ᱢᱮᱱᱟᱜᱼᱟ᱾ ᱱᱚᱣᱟ ᱫᱚ ᱠᱟᱱᱟ ᱥᱩᱨᱭᱚ ᱢᱚᱱᱫᱤᱨ ᱨᱮᱱᱟᱜ ᱮᱱᱴᱨᱤ ᱜᱮᱴ᱾ ᱛᱚ ᱠᱟᱹᱴᱤᱡ ᱜᱟᱱ ᱵᱚᱞᱚᱜ ᱟᱵᱚᱱ ᱵᱷᱤᱛᱤᱨ ᱥᱮᱱ, ᱧᱮᱞᱟᱵᱚᱱ ᱪᱮᱫ ᱞᱮᱠᱟ ᱜᱮᱭᱟ ᱥᱩᱨᱭᱚ ᱢᱚᱱᱫᱤᱨ᱾ ᱱᱚᱜᱼᱚ ᱱᱚᱝᱠᱟ ᱜᱮᱭᱟ ᱵᱷᱤᱛᱤᱨ ᱥᱮᱱ ᱠᱷᱚᱱ᱾ ᱦᱟᱱᱛᱮ ᱢᱟᱲᱟᱝ ᱥᱮᱱ ᱟᱨᱚ ᱢᱚᱱᱫᱤᱨ ᱠᱚ ᱢᱮᱱᱟᱜᱼᱟ᱾ ᱢᱟᱲᱟᱝ ᱥᱮᱫ ᱨᱮ ᱢᱮᱱᱟᱜᱼᱟ ᱯᱟᱨᱠ᱾ ᱪᱚᱞᱚ ᱛᱚᱵᱮ ᱯᱟᱨᱠ ᱥᱮᱱ ᱵᱚ ᱪᱟᱞᱟᱜᱼᱟ᱾ ᱱᱚᱝᱠᱟ ᱢᱮᱱᱟᱜᱼᱟ ᱯᱟᱨᱠ᱾ ᱮᱱᱴᱨᱤ ᱣᱟᱞᱟ ᱜᱮᱴ ᱠᱚ᱾ ᱦᱮᱸ? टिकट लगता है क्या इधर? ᱴᱤᱠᱤᱴ ᱦᱟᱛᱟᱣ ᱦᱩᱭᱱᱟ, ᱱᱤᱛᱚᱜ ᱵᱚ ᱪᱟᱞᱟᱜᱼᱟ ᱥᱩᱨᱭᱚ ᱢᱚᱱᱫᱤᱨ ᱯᱟᱨᱠ᱾ 5 ᱴᱟᱠᱟ ᱠᱟᱛᱮ ᱴᱤᱠᱤᱴ ᱠᱟᱱᱟ, ᱵᱮᱥᱤ ᱵᱟᱝ ᱠᱟᱱᱟ ᱯᱟᱨᱠ ᱵᱟᱠᱷᱨᱟ᱾ ᱪᱚᱞᱚ ᱛᱚᱵᱮ, ᱴᱤᱠᱤᱴ ᱞᱤᱡᱤᱭᱮ᱾ ᱴᱷᱤᱠ᱾ ᱛᱚ ᱮᱱᱴᱨᱤ ᱟᱵᱚᱱ ᱥᱩᱨᱭᱚ ᱢᱚᱱᱫᱤᱨ ᱨᱮᱱᱟᱜ ᱯᱟᱨᱠ ᱨᱮᱵᱚ ᱪᱟᱞᱟᱜ ᱠᱟᱱᱟ ᱱᱤᱛᱚᱜ ᱫᱚ᱾ ᱪᱚᱞᱚ ᱛᱚᱵᱮ, ᱪᱮᱫ ᱞᱮᱠᱟᱱ ᱜᱮᱭᱟ? 5 ᱴᱟᱠᱟ ᱴᱤᱠᱤᱴ ᱠᱟᱱᱟ, ᱚᱱᱟ ᱫᱚ ᱥᱚᱦᱭᱳᱜᱽ ᱨᱟᱥᱤ ᱠᱟᱱᱟ, ᱥᱮ ᱠᱳᱱᱳ ᱚᱱᱠᱟ ᱫᱚ ᱪᱟᱨᱡᱽ ᱫᱚ ᱵᱟᱹᱱᱩᱜᱼᱟ ᱵᱮᱥᱤ ᱫᱚ᱾ ᱧᱮᱞ ᱟᱵᱚᱱ ᱠᱟᱹᱴᱤᱡ ᱛᱮᱦᱮᱧ ᱥᱩᱨᱭᱚ ᱢᱚᱱᱫᱤᱨ ᱨᱮᱱᱟᱜ ᱯᱟᱨᱠ᱾ ᱱᱚᱛᱮ ᱨᱮ ᱢᱮᱱᱟᱭᱟ, ᱱᱩᱭ ᱫᱚ ᱠᱟᱱᱟᱭ ᱢᱟᱹᱞᱤᱠ ᱨᱤᱱᱤᱡ ᱜᱤᱫᱽᱨᱟᱹ᱾ ᱱᱚᱰᱮ ᱢᱮᱱᱟᱜ ᱥᱤᱵ ᱵᱷᱟᱜᱽᱣᱟᱱ ᱢᱮᱱᱟᱭᱟ, ᱚᱸᱰᱮ ᱠᱷᱚᱱ ᱯᱟᱞᱮ ᱫᱟᱜ ᱡᱚᱨᱚᱜᱼᱟ, ᱡᱟᱦᱟᱸ ᱞᱮᱠᱟ ᱧᱮᱞᱚᱜ ᱠᱟᱱᱟ᱾ ᱟᱨ ᱱᱚᱛᱮ ᱨᱮ ᱢᱚᱱᱫᱤᱨ ᱠᱚ ᱢᱮᱱᱟᱜᱼᱟ᱾ ᱟᱹᱰᱤ ᱥᱮᱬᱟ ᱥᱮᱬᱟ ᱢᱚᱱᱫᱤᱨ ᱧᱮᱞᱚᱜ ᱠᱟᱱᱟ᱾ ᱩᱱᱤ ᱫᱚ ᱯᱟᱞᱮ ᱥᱩᱨᱭᱚ ᱫᱮᱵᱽ ᱠᱟᱱᱟᱭ ᱥᱮ ᱪᱮᱫ? ᱟᱨ ᱱᱚᱛᱮ ᱨᱮ ᱢᱮᱱᱟᱜᱼᱟ ᱥᱟᱝᱠᱷ, ᱵᱮᱱᱟᱣ ᱠᱟᱜᱼᱟ ᱠᱚ ᱰᱷᱟᱹᱞᱟᱹᱭ ᱠᱟᱛᱮ᱾ ᱫᱚ ᱥᱟᱝᱠᱷ ᱠᱟᱱᱟ᱾ ᱟᱨ ᱛᱚ ᱢᱟᱲᱟᱝ ᱥᱮᱫ ᱨᱮ ᱯᱩᱞ ᱢᱮᱱᱟᱜᱼᱟ, ᱥᱩᱭᱢᱤᱝ ᱯᱩᱞ ᱥᱮ ᱪᱮᱫ ᱠᱟᱱᱟ? ᱦᱮᱸ, ᱥᱩᱭᱢᱤᱝ ᱯᱩᱞ ᱫᱚ ᱵᱟᱝ ᱠᱟᱱᱟ, ᱱᱚᱝᱠᱟ ᱜᱮ ᱫᱟᱜ ᱠᱚ ᱚᱰᱚᱝᱚᱜᱼᱟ ᱱᱚᱰᱮ᱾ ᱚᱱᱠᱟ ᱜᱮ᱾ ᱱᱚᱝᱠᱟ ᱜᱚᱞᱤ ᱜᱚᱞᱤ ᱦᱚᱨ ᱢᱮᱱᱟᱜᱼᱟ, ᱫᱟᱬᱟ ᱦᱩᱭᱩᱜ ᱠᱟᱱᱟ ᱠᱟᱹᱴᱤᱡ ᱱᱚᱣᱟ ᱠᱚᱨᱮ᱾ ᱱᱚᱛᱮ ᱨᱮ ᱥᱴᱮᱪᱩ ᱢᱮᱱᱟᱭᱟ᱾ ᱟᱨ ᱱᱚᱣᱟ ᱠᱚᱫᱚ ᱠᱟᱱᱟ ᱣᱟᱪ ᱴᱟᱣᱟᱨ, ᱚᱸᱰᱮ ᱫᱮᱡ ᱠᱟᱛᱮ ᱪᱮᱛᱟᱱ ᱥᱮᱫ ᱠᱷᱚᱱ ᱯᱮ ᱧᱮᱞ ᱫᱟᱲᱮᱭᱟᱜᱼᱟ᱾ ᱩᱱᱠᱩ ᱰᱷᱟᱹᱞᱟᱹᱭ ᱠᱟᱛᱮ ᱩᱫ ᱠᱚ ᱵᱮᱱᱟᱣ ᱟᱠᱟᱫ ᱠᱚᱣᱟ᱾ ᱟᱨ ᱚᱱᱟ ᱞᱟᱛᱟᱨ ᱥᱮᱱ ᱨᱮᱦᱚᱸ ᱢᱮᱱᱟᱜᱼᱟ᱾ ᱫᱟᱜ ᱤᱭᱟᱹ ᱛᱮᱱᱟᱜ ᱥᱩᱭᱢᱤᱝ ᱯᱩᱞ ᱞᱮᱠᱟ ᱜᱮ ᱧᱮᱞᱚᱜ ᱠᱟᱱᱟ, ᱞᱮᱠᱤᱱ ᱥᱩᱭᱢᱤᱝ ᱯᱩᱞ ᱫᱚ ᱵᱟᱝ ᱠᱟᱱᱟ, ᱚᱱᱟ ᱠᱚᱨᱮ ᱫᱟᱜ ᱠᱚ ᱚᱰᱚᱝᱚᱜᱼᱟ᱾ ᱱᱤᱛᱚᱜ ᱥᱮᱴᱮᱨ ᱦᱩᱭᱱᱟ ᱪᱤᱞᱰᱨᱮᱱ ᱯᱟᱨᱠ᱾ ᱱᱚᱛᱮ ᱫᱚ ᱜᱤᱫᱽᱨᱟᱹ ᱠᱚᱠᱚ ᱠᱷᱮᱞᱟ, ᱜᱤᱫᱽᱨᱟᱹ ᱠᱚ ᱠᱷᱮᱞ ᱞᱟᱹᱜᱤᱫ ᱢᱮᱱᱟᱜᱼᱟ᱾ ᱟᱨ ᱱᱚᱛᱮ ᱢᱮᱱᱟᱜᱼᱟ ᱫᱟᱜ ᱞᱤᱸᱜᱤᱱᱟ, ᱠᱟᱹᱴᱤᱡ ᱵᱮᱥ ᱫᱷᱟᱨᱟ ᱧᱮᱞᱚᱜᱼᱟ ᱡᱷᱟᱨᱱᱟ ᱞᱮᱠᱟ, ᱚᱱᱟ ᱞᱟᱹᱜᱤᱫ᱾ ᱱᱤᱛᱚᱜ ᱫᱚ ᱵᱟᱭ ᱞᱤᱸᱜᱤᱱ ᱠᱟᱱᱟ᱾ ᱦᱮᱸ, ᱥᱩᱱᱥᱟᱱ ᱜᱮ ᱧᱮᱞᱚᱜ ᱠᱟᱱᱟ ᱛᱮᱦᱮᱧ ᱯᱟᱨᱠ ᱴᱟᱜ᱾ ᱥᱟᱱᱰᱮ ᱠᱟᱱᱟ, 10 ᱦᱚᱸ ᱟᱹᱣᱨᱤ ᱵᱟᱡᱟᱜᱼᱟ, ᱚᱱᱟᱛᱮ ᱯᱟᱞᱮᱱ 10 ᱵᱟᱡᱮ ᱯᱚᱨᱮ ᱫᱚ ᱦᱤᱡᱩᱜ ᱠᱟᱱᱟ ᱦᱚᱲ ᱠᱚ, ᱠᱟᱹᱴᱤᱡ ᱵᱷᱤᱲᱚᱜ ᱜᱮᱭᱟ ᱱᱟᱦᱟᱜ᱾ ᱚᱱᱠᱟ ᱢᱮᱱᱟᱜᱼᱟ ᱡᱟᱭᱜᱟ, ᱟᱹᱰᱤ ᱢᱚᱥᱛ ᱜᱮ᱾ ᱢᱚᱱᱫᱤᱨ ᱵᱷᱤᱛᱤᱨ ᱥᱮᱱ ᱦᱮᱡ ᱦᱩᱭᱱᱟ ᱱᱤᱛᱚᱜ ᱫᱚ᱾ ᱚᱱᱛᱮ ᱨᱮ ᱵᱚᱸᱜᱟ ᱵᱩᱨᱩᱭᱮᱫᱼᱟ ᱠᱚ ᱜᱤᱫᱽᱨᱟᱹ ᱠᱚ, ᱦᱩᱰᱤᱧ ᱦᱩᱰᱤᱧ ᱜᱤᱫᱽᱨᱟᱹ ᱠᱚᱠᱚ ᱵᱚᱸᱜᱟᱭᱮᱫᱼᱟ᱾ ᱟᱨ ᱱᱚᱛᱮ ᱨᱮ ᱯᱩᱨᱟᱹ ᱯᱮᱱᱴᱤᱝ ᱪᱟᱹᱞᱩ ᱟᱠᱟᱱᱟ᱾ ᱱᱩᱭ ᱫᱚ ᱠᱟᱱᱟᱭ ᱨᱟᱣᱚᱱ᱾ ᱚᱱᱠᱟ ᱯᱮᱱᱴᱤᱝ ᱠᱚᱠᱚ ᱵᱮᱱᱟᱣᱮᱫ ᱠᱚᱣᱟ, ᱩᱱᱤ ᱦᱚᱱᱩᱢᱟᱱ ᱡᱤ ᱠᱟᱱᱟ᱾ ᱚᱱᱛᱮ ᱢᱚᱥᱛ ᱴᱟᱭᱤᱯ ᱠᱚ ᱯᱮᱱᱴᱤᱝ ᱠᱚ ᱵᱮᱱᱟᱣ ᱟᱠᱟᱫ ᱚᱸᱰᱮ᱾ ᱱᱚᱝᱠᱟᱱ ᱜᱮ ᱢᱚᱱᱫᱤᱨ, ᱵᱮᱥ ᱜᱮ᱾ ᱟᱫᱚ ᱪᱟᱞᱟᱜ ᱦᱩᱭᱩᱜᱼᱟ ᱥᱟᱠᱪᱤ ᱥᱮᱱ, ᱠᱟᱹᱴᱤᱡ ᱚᱱᱛᱮ ᱨᱮ ᱡᱚᱢᱟᱵᱚᱱ, ᱥᱮᱛᱟᱜ ᱨᱮ ᱚᱰᱚᱝ ᱦᱩᱭ ᱠᱟᱱᱟ᱾ ᱪᱚᱞᱚ ᱛᱚᱵᱮ ᱪᱟᱞᱟᱜ ᱟᱵᱚᱱ ᱥᱟᱠᱪᱤ ᱵᱟᱡᱟᱨ ᱥᱮᱱ᱾ ᱦᱟᱛᱟᱣ ᱦᱩᱭᱩᱜᱼᱟ ᱠᱟᱹᱴᱤᱡ ᱟᱞᱩ ᱪᱚᱯ, ᱵᱨᱮᱰ ᱪᱚᱯ ᱠᱚ ᱢᱮᱱᱟᱜᱼᱟ, ᱥᱟᱢᱳᱥᱟ ᱠᱚ ᱵᱮᱱᱟᱜ ᱠᱟᱱᱟ᱾ ᱱᱚᱰᱮ ᱵᱚᱱ ᱱᱟᱥᱛᱟᱜᱼᱟ᱾ ᱜᱟᱹᱰᱤ ᱛᱟᱹᱞᱤᱧ ᱢᱮᱱᱟᱜᱼᱟ ᱚᱱᱛᱮ ᱨᱮ, ᱚᱱᱟ ᱫᱚ ᱠᱟᱱᱟ ᱥᱟᱠᱪᱤ, ᱚᱱᱟ ᱢᱟᱲᱟᱝ ᱨᱮ ᱢᱮᱱᱟᱜᱼᱟ ᱥᱟᱠᱪᱤ᱾ ᱪᱚᱞᱚ ᱛᱚᱵᱮ ᱱᱚᱰᱮ ᱡᱟᱦᱟᱱᱟᱜ ᱵᱚᱱ ᱡᱚᱢ ᱞᱮᱜᱮ᱾ ᱜᱟᱨᱢᱟ ᱜᱟᱨᱟᱢ ᱟᱞᱩ ᱪᱚᱯ ᱟᱨ ᱵᱨᱮᱰ ᱪᱚᱯ ᱱᱟᱥᱛᱟ ᱦᱩᱭᱩᱜ ᱠᱟᱱᱟ᱾ ᱪᱚᱞᱚ ᱛᱚᱵᱮ ᱱᱟᱥᱛᱟ ᱟᱵᱚ, ᱩᱥᱠᱮ ᱵᱟᱫ ᱵᱚᱱ ᱧᱟᱯᱟᱢᱟ᱾ ᱞᱟᱹᱜᱤᱫ ᱫᱟᱬᱟᱱ ᱠᱟᱱᱟ ᱥᱟᱠᱪᱤ ᱵᱟᱡᱟᱨ ᱨᱮ᱾ ᱪᱚᱯᱯᱚᱞᱤᱧ ᱯᱟᱱᱛᱮ ᱧᱮᱞ, ᱚᱱᱟ ᱪᱚᱯᱯᱚᱞ ᱵᱚᱱ ᱧᱟᱢ ᱟᱠᱟᱫ ᱢᱤᱫᱴᱟᱝ ᱵᱚ ᱦᱟᱛᱟᱣᱟ᱾ ᱱᱚᱜᱼᱚ ᱱᱚᱝᱠᱟᱱ ᱪᱚᱯᱯᱚᱞ ᱟᱛᱮᱧ ᱫᱟᱬᱟᱱ ᱠᱟᱱᱟ᱾ ᱢᱚᱡᱟ ᱠᱚ ᱦᱚᱨᱚᱜ ᱵᱟᱭ ᱡᱩᱛᱩᱜ ᱠᱟᱱᱟ᱾ ᱛᱚ ᱧᱮᱞᱟᱵᱚᱱ ᱱᱚᱣᱟ ᱠᱚᱨᱮ ᱡᱩᱫᱤ ᱫᱚᱠᱟᱱ ᱠᱚᱨᱮ ᱪᱚᱯᱯᱚᱞ ᱠᱚ ᱧᱟᱢᱚᱜ ᱠᱷᱟᱱ ᱦᱟᱛᱟᱣᱟᱵᱚᱱ᱾ ᱪᱚᱞᱚ ᱧᱮᱞᱟᱵᱚᱱ᱾ ᱛᱚᱧ ᱦᱮᱡ ᱮᱱᱟ ᱡᱩᱰᱤᱭᱳ, ᱡᱩᱰᱤᱭᱳ ᱨᱮ ᱪᱚᱯᱯᱚᱞ ᱵᱚᱱ ᱧᱮᱞᱟ᱾ ᱚᱱᱟ ᱥᱟᱠᱪᱤ ᱢᱟᱨᱠᱮᱴ ᱠᱚᱨᱮ ᱫᱚ ᱵᱟᱝ ᱧᱟᱢ ᱞᱮᱱᱟ ᱵᱮᱥ ᱫᱷᱟᱨᱟ᱾ ᱛᱚ ᱱᱚᱰᱮ ᱵᱚ ᱧᱮᱞᱟ, ᱪᱚᱯᱯᱚᱞ ᱵᱚ ᱦᱟᱛᱟᱣᱟ ᱤᱧ ᱵᱟᱠᱷᱨᱟ᱾ ᱧᱮᱞ ᱤᱧ ᱚᱠᱟ ᱞᱮᱠᱟᱱᱤᱧ ᱠᱩᱥᱤᱭᱟᱜ ᱠᱟᱱᱟ᱾ ᱪᱚᱞᱚ ᱛᱚᱵᱮ ᱧᱮᱞᱟᱵᱚᱱ᱾ ᱟᱹᱞᱤᱧ ᱦᱳᱴᱮᱞ ᱵᱤᱵᱟᱱᱛᱟ, ᱱᱚᱰᱮ ᱫᱚ ᱥᱮᱞ ᱞᱟᱜᱟᱣ ᱠᱟᱱᱟ᱾ ᱤᱱᱥᱴᱟ ᱠᱚᱨᱮ ᱯᱮ ᱧᱮᱞ ᱟᱠᱟᱫ ᱜᱮᱭᱟ ᱦᱳᱴᱮᱞ ᱵᱤᱵᱟᱱᱛᱟ ᱨᱮ᱾ ᱛᱚ ᱚᱸᱰᱮ ᱞᱤᱧ ᱦᱮᱡ ᱟᱠᱟᱱᱟ ᱠᱟᱹᱴᱤᱡ, ᱱᱚᱰᱮ ᱧᱮᱞ ᱦᱩᱭᱩᱜᱼᱟ ᱞᱩᱜᱽᱲᱤ ᱠᱚ ᱪᱮᱫ ᱞᱮᱠᱟ, ᱛᱤᱱᱟᱹᱜ ᱰᱤᱥᱠᱟᱣᱩᱱᱴ ᱠᱟᱛᱮ ᱠᱚ ᱮᱢᱚᱜ ᱠᱟᱱᱟ᱾ ᱟᱹᱞᱤᱧᱟᱜ ᱜᱟᱹᱰᱤ ᱢᱮᱱᱟᱜᱼᱟ ᱚᱰᱤ ᱵᱚᱜᱚᱞ ᱨᱮ, ᱟᱨ ᱱᱚᱛᱮ ᱠᱤᱭᱟ ᱠᱮᱨᱮᱱᱥ, ᱦᱮᱵᱤ ᱦᱮᱵᱤ ᱜᱟᱹᱰᱤ ᱥᱩᱨ ᱨᱮᱞᱤᱧ ᱫᱚᱦᱚ ᱟᱠᱟᱫ ᱟᱹᱞᱤᱧ ᱦᱚᱸ ᱠᱟᱹᱴᱤᱡ᱾ ᱡᱚᱛᱚ ᱵᱮᱥ ᱵᱮᱥ ᱜᱟᱹᱰᱤ ᱜᱮ ᱢᱮᱱᱟᱜᱼᱟ᱾ ᱪᱚᱞᱚ ᱛᱚᱵᱮ ᱪᱟᱞᱟᱜ ᱟᱵᱚᱱ ᱦᱳᱴᱮᱞ ᱵᱤᱵᱟᱱᱛᱟ᱾ ᱱᱚᱰᱮ ᱵᱚᱞᱚ ᱟᱠᱟᱱᱟᱞᱤᱧ᱾ ᱱᱚᱰᱮ ᱵᱷᱤᱰᱤᱭᱳ ᱫᱚᱧ ᱥᱩᱴ ᱮᱫ, ᱞᱮᱠᱤᱱ ᱵᱷᱤᱰᱤᱭᱳ ᱥᱩᱴ ᱢᱟᱱᱟ ᱢᱮᱱᱟᱜᱼᱟ ᱯᱟᱞᱮ, ᱵᱟᱹᱧ ᱵᱟᱲᱟᱭᱟ, ᱞᱮᱠᱤᱱ ᱛᱟᱣ ᱥᱩᱴ ᱮᱫ ᱜᱤᱭᱟᱹᱧ᱾ ᱵᱮᱥ ᱵᱮᱥᱟᱜ ᱢᱮᱱᱟᱜ ᱜᱮᱭᱟ, ᱡᱟᱦᱟᱸᱭ ᱡᱟᱦᱟᱸ ᱞᱮᱠᱟ ᱪᱚᱭᱮᱥ᱾ 450 ᱠᱷᱚᱱ, ᱡᱚᱛᱚ ᱠᱷᱚᱱ ᱠᱚᱢ ᱢᱚᱫᱽᱫᱷᱮ ᱫᱚ 450 ᱵᱟᱞᱟ ᱡᱤᱱᱥ ᱠᱚ ᱢᱮᱱᱟᱜᱼᱟ᱾ ᱱᱚᱛᱮ ᱨᱮ ᱢᱮᱱᱟᱜᱼᱟ 750 ᱵᱟᱞᱟ ᱠᱚ᱾ ᱴᱷᱤᱠ ᱜᱮᱭᱟ, ᱵᱟᱹᱧ ᱦᱟᱛᱟᱣᱟ ᱤᱧ ᱫᱚ᱾ ᱵᱚᱦᱩᱛ ᱞᱩᱜᱽᱲᱤ ᱦᱟᱛᱟᱣ ᱦᱩᱭ ᱠᱟᱱᱟ, ᱧᱮᱞ ᱛᱮᱫ ᱜᱮ ᱦᱩᱭᱩᱜ ᱠᱟᱱᱟ᱾ ᱪᱚᱯᱯᱚᱞ ᱠᱚ ᱵᱟᱹᱱᱩᱜᱼᱟ, ᱵᱟᱠᱷᱟᱱ ᱦᱟᱛᱟᱣ ᱦᱩᱭ ᱠᱚᱜ ᱠᱮᱭᱟ ᱪᱚᱯᱯᱚᱞ ᱠᱚ᱾ ᱠᱟᱛᱷᱟ ᱞᱮᱱᱟ, ᱧᱮᱞ ᱠᱮᱫ ᱵᱚᱱ, ᱱᱤᱛᱚᱜ ᱫᱚ ᱚᱰᱚᱝᱚᱜᱼᱟ ᱵᱚᱱ ᱚᱲᱟᱜ ᱥᱮᱱ ᱟᱨ ᱪᱟᱞᱟᱜ ᱟᱵᱚᱱ᱾ ᱴᱟᱭᱤᱢ ᱦᱩᱭᱩᱜ ᱠᱟᱱᱟ ᱱᱤᱱᱟᱹᱜ 2ᱴᱟ 15, ᱟᱨ ᱱᱤᱛᱚᱜ ᱫᱟᱠᱟ ᱡᱚᱢ ᱦᱩᱭᱩᱜ ᱠᱟᱱᱟ᱾ ᱦᱳᱴᱮᱞ ᱨᱮᱞᱤᱧ ᱦᱮᱡ ᱟᱠᱟᱱᱟ, ᱫᱟᱠᱟ ᱡᱚᱢ ᱴᱟᱭᱤᱢ ᱠᱟᱱᱟ᱾ ᱪᱚᱞᱚ ᱛᱚᱵᱮ ᱱᱤᱛᱚᱜ ᱫᱟᱠᱟ ᱵᱚ ᱡᱚᱢᱟ, ᱩᱥᱠᱮ ᱵᱟᱫ ᱵᱚᱱ ᱧᱮᱞᱮᱫ ᱱᱟᱦᱟᱜ ᱚᱠᱟ ᱥᱮᱱ ᱵᱚ ᱪᱟᱞᱟᱜᱼᱟ᱾ ᱥᱮᱴᱮᱨ ᱦᱩᱭᱱᱟ ᱣᱮᱵ ᱤᱱᱴᱟᱨᱱᱮᱥᱱᱟᱞ, ᱱᱚᱰᱮ ᱠᱟᱹᱴᱤᱡ ᱵᱚᱞᱚᱜ ᱟᱵᱚᱱ ᱟᱨ ᱧᱮᱞᱟᱵᱚᱱ ᱱᱚᱰᱮ ᱠᱟᱹᱴᱤᱡ ᱵᱷᱤᱰᱤᱭᱳ ᱠᱚ ᱦᱟᱛᱟᱭᱟ ᱱᱚᱰᱮᱱᱟᱜ᱾ ᱪᱚᱞᱚ ᱛᱚᱵᱮ ᱱᱤᱛᱚᱜ ᱫᱚ ᱪᱟᱞᱟᱜ ᱟᱵᱚᱱ ᱣᱮᱵ ᱤᱱᱴᱟᱨᱱᱮᱥᱱᱟᱞ ᱦᱳᱴᱮᱞ᱾ ᱚᱱᱠᱟ ᱜᱮ ᱱᱤᱛᱚᱜ ᱥᱮᱴᱮᱨ ᱦᱩᱭᱱᱟ ᱣᱮᱵ ᱤᱱᱴᱟᱨᱱᱮᱥᱱᱟᱞ ᱦᱳᱴᱮᱞ᱾ ᱛᱮᱦᱮᱧ ᱫᱚ ᱱᱚᱰᱮ ᱦᱩᱭᱩᱜ ᱠᱟᱱᱟ ᱦᱟᱨᱵᱟᱞ ᱞᱟᱭᱤᱯᱷ ᱨᱮᱱᱟᱜ ᱢᱤᱴᱤᱝ᱾ ᱦᱮᱡ ᱟᱠᱟᱱᱟᱹᱧ᱾ ᱱᱚᱜᱼᱚᱭ ᱛᱚᱨᱟ ᱱᱚᱛᱮ ᱨᱮ ᱟᱹᱞᱤᱧᱟᱜ ᱜᱟᱹᱰᱤ ᱛᱟᱹᱞᱤᱧ, ᱟᱨ ᱱᱚᱛᱮ ᱨᱮ ᱦᱮᱵᱤ ᱦᱮᱵᱤ ᱜᱟᱹᱰᱤ ᱢᱮᱱᱟᱜᱼᱟ, ᱨᱮᱧᱡᱽ ᱨᱳᱵᱷᱟᱨ, ᱱᱚᱝᱠᱟ ᱜᱟᱹᱰᱤ ᱠᱚ ᱢᱮᱱᱟᱜᱼᱟ᱾ ᱟᱨ ᱱᱩᱭ ᱠᱟᱱᱟᱭ ᱢᱟᱹᱞᱤᱠ᱾ ᱪᱚᱞᱚ ᱛᱚᱵᱮ ᱪᱟᱞᱟᱜ ᱟᱵᱚᱱ ᱣᱮᱵ ᱤᱱᱴᱟᱨᱱᱮᱥᱱᱟᱞ, ᱠᱟᱹᱴᱤᱡ ᱧᱮᱞᱟᱵᱚᱱ ᱪᱮᱫ ᱞᱮᱠᱟ ᱜᱮᱭᱟ᱾ ᱪᱮᱛᱟᱱ ᱨᱮ ᱢᱤᱨᱟᱠᱤ ᱨᱮ ᱯᱩᱨᱟᱹ ᱢᱩᱵᱷᱤ ᱪᱟᱞᱟᱜ ᱠᱟᱱᱟ᱾ ᱟᱨ ᱧᱮᱞ ᱯᱮ ᱚᱸᱰᱮ ᱧᱮᱞᱚᱜ ᱠᱟᱱᱟ ᱠᱟᱹᱴᱤᱡ ᱠᱟᱹᱴᱤᱡ ᱢᱩᱵᱷᱤ ᱪᱟᱞᱟᱜ ᱠᱟᱱᱟ ᱯᱩᱨᱟᱹ ᱢᱟᱨᱟᱝ ᱤᱭᱟᱹ ᱨᱮ, ᱥᱠᱨᱤᱱ ᱨᱮ᱾ ᱪᱚᱞᱚ ᱛᱚᱵᱮ ᱯᱟᱨᱠ ᱥᱮᱱ ᱵᱚ ᱪᱟᱞᱟᱜᱼᱟ, ᱧᱮᱞᱟᱵᱚᱱ ᱚᱱᱛᱮ ᱪᱮᱫ ᱞᱮᱠᱟ ᱢᱮᱱᱟᱜᱼᱟ᱾ ᱯᱟᱨᱠ ᱨᱤᱧ ᱥᱮᱴᱮᱨ ᱮᱱᱟ᱾ ᱱᱚᱣᱟ ᱠᱟᱱᱟ ᱯᱟᱨᱠ, ᱣᱮᱵ ᱤᱱᱴᱟᱨᱱᱮᱥᱱᱟᱞ ᱨᱮᱱᱟᱜ ᱯᱟᱨᱠ᱾ ᱱᱚᱰᱮ ᱫᱟᱜ ᱠᱚ ᱯᱟᱴᱟᱭᱮᱫᱼᱟ ᱟᱨ ᱩᱱᱠᱩ ᱯᱩᱛᱩᱞ ᱠᱚ ᱠᱟᱱᱟ ᱠᱚ᱾ ᱱᱚᱰᱮ ᱛᱤᱸᱜᱩ ᱠᱟᱛᱮ ᱯᱷᱳᱴᱳᱜ ᱟᱠᱚ ᱜᱤᱫᱽᱨᱟᱹ ᱠᱚ᱾ ᱚᱱᱛᱮ ᱨᱮ ᱪᱤᱞᱰᱨᱮᱱ ᱯᱟᱨᱠ ᱟᱨ ᱦᱟᱱᱛᱮ ᱨᱮᱦᱚᱸ ᱢᱮᱱᱟᱜᱼᱟ᱾ ᱱᱚᱰᱮ ᱠᱷᱚᱱ ᱧᱮᱞᱚᱜ ᱠᱟᱱᱟ ᱢᱤᱨᱟᱠᱤ᱾ ᱪᱚᱞᱚ ᱛᱚᱵᱮ᱾ ᱦᱮᱸ, ᱛᱤᱸᱜᱩ ᱠᱟᱛᱮ ᱱᱚᱜᱼᱚ ᱱᱚᱝᱠᱟᱧ ᱧᱮᱞᱟ᱾ ᱠᱟᱹᱴᱤᱡ ᱜᱟᱱᱤᱧ ᱠᱷᱟᱴᱚᱜ ᱠᱟᱱᱟ ᱤᱧ᱾ ᱰᱷᱮᱨ ᱩᱥᱩᱞ ᱩᱥᱩᱞ ᱦᱚᱲ ᱠᱚ ᱞᱟᱹᱜᱤᱫ ᱴᱷᱤᱠᱟ, ᱱᱚᱝᱠᱟ ᱧᱮᱞᱚᱜ᱾ ᱵᱮᱥ ᱜᱮᱭᱟ᱾ ᱡᱷᱩᱞᱱᱟ ᱠᱚ ᱢᱮᱱᱟᱜᱼᱟ, ᱜᱤᱫᱽᱨᱟᱹ ᱠᱚ ᱡᱷᱩᱞᱱᱟ ᱵᱟᱠᱷᱨᱟ᱾ ᱱᱩᱱᱤ ᱢᱚᱴᱩ ᱴᱷᱮᱱ ᱠᱟᱹᱴᱤᱡ ᱜᱟᱱ ᱴᱷᱤᱠ ᱦᱩᱭᱩᱜ ᱠᱟᱱᱟ, ᱩᱱᱟᱹᱜ ᱵᱟᱝ ᱛᱤᱸᱜᱩᱱ ᱦᱩᱭᱩᱜ ᱠᱟᱱᱟ, ᱱᱚᱰᱮ ᱩᱥᱩᱞ ᱵᱟᱹᱱᱩᱜᱼᱟ ᱩᱱᱟᱹᱜ᱾ ᱪᱟᱰᱰᱤ ᱢᱮᱱ᱾ ᱭᱟ᱾ ᱚᱸᱰᱮ ᱢᱮᱱᱟᱭᱟ ᱦᱤᱨᱟᱱ᱾ ᱟᱭᱯᱷᱳᱱ ᱛᱮᱧ ᱵᱮᱱᱟᱣᱮᱫᱼᱟ ᱵᱷᱤᱰᱤᱭᱳ᱾ ᱱᱚᱣᱟ ᱫᱚ ᱠᱟᱱᱟ ᱱᱤᱭᱟᱹ ᱟᱭᱯᱷᱳᱱ᱾ ᱠᱟᱹᱴᱤᱡ ᱵᱮᱱᱟᱣ ᱮᱫᱟ ᱤᱧ ᱪᱮᱫ ᱞᱮᱠᱟ ᱵᱮᱱᱟᱜ ᱠᱟᱱᱟ᱾ ᱤᱧᱟᱹᱜ ᱛᱤ ᱜᱮ ᱧᱮᱞᱚᱜ ᱠᱟᱱᱟ ᱚᱱᱮ ᱠᱟᱹᱴᱤᱡ ᱜᱟᱱ ᱤᱭᱟᱹ ᱨᱮ᱾ ᱟᱨ ᱱᱚᱣᱟ ᱯᱟᱜᱽᱲᱤ ᱫᱚ ᱛᱮᱦᱮᱧ ᱵᱟᱹᱧ ᱨᱟᱲᱟᱭᱮᱫᱼᱟ ᱪᱮᱫ ᱞᱟᱹᱜᱤᱫ, ᱩᱵ ᱠᱚ ᱛᱤᱧ ᱯᱩᱨᱟᱹ ᱵᱟᱹᱭᱥᱟᱹ ᱟᱠᱟᱱᱟ᱾ ᱛᱮᱦᱮᱧ ᱫᱚ ᱨᱮᱭᱟᱲ ᱥᱤᱱᱟᱱ ᱵᱟᱝ ᱦᱩᱭ ᱠᱟᱱᱟ᱾ ᱚᱱᱟ ᱠᱷᱟᱹᱛᱤᱨ᱾ ᱟᱨ ᱱᱤᱭᱟᱹ ᱛᱟᱭᱱᱚᱢ ᱨᱮᱯᱮ ᱧᱮᱞᱮᱫ, ᱱᱚᱣᱟ ᱨᱮᱰᱤ ᱠᱟᱱᱟ 25 ᱰᱤᱥᱮᱢᱵᱚᱨ ᱞᱟᱹᱜᱤᱫ, ᱠᱨᱤᱥᱢᱟᱥ ᱰᱮ ᱵᱟᱠᱷᱨᱟ᱾ ᱱᱚᱝᱠᱟ ᱠᱚ ᱵᱮᱱᱟᱣᱮᱫᱼᱟ᱾ ᱛᱚ ᱪᱟᱞᱟᱜ ᱟᱵᱚᱱ ᱪᱮᱛᱟᱱ ᱢᱤᱨᱟᱠᱤ᱾ ᱱᱚᱰᱮ ᱢᱮᱱᱟᱭᱟ Jingle Bell, Jingle Bell, Jingle All the Way᱾ ᱪᱚᱞᱚ ᱛᱚᱵᱮ ᱪᱟᱞᱟᱜ ᱟᱵᱚᱱ ᱢᱤᱨᱟᱠᱤ᱾ ᱱᱚᱝᱠᱟ ᱢᱮᱱᱟᱜᱼᱟ ᱠᱨᱤᱥᱢᱟᱥ ᱵᱟᱞᱟ᱾ ᱪᱚᱞᱚ ᱢᱟᱲᱟᱝ ᱥᱮᱱ᱾ ᱱᱚᱰᱮ ᱵᱚ ᱪᱟᱞᱟᱜ᱾ ᱪᱟᱞᱟᱜ ᱟᱵᱚᱱ ᱠᱟᱹᱴᱤᱡ ᱢᱤᱨᱟᱠᱤ᱾ ᱪᱚᱞᱚ᱾ ᱵᱷᱤᱛᱤᱨ ᱨᱮᱱᱟᱜ ᱱᱚᱝᱠᱟ ᱢᱮᱱᱟᱜᱼᱟ᱾ ᱦᱮᱡ ᱮᱱᱟ ᱵᱚᱱ ᱱᱤᱛᱚᱜ ᱢᱤᱨᱟᱠᱤ ᱨᱮ᱾ ᱪᱚᱞᱚ ᱧᱮᱞᱟᱵᱚᱱ᱾ ᱦᱮᱸ? ᱠᱨᱤᱠᱮᱴ ᱠᱷᱮᱞ ᱪᱟᱞᱟᱣ ᱠᱟᱱᱟ᱾ ᱠᱨᱤᱠᱮᱴ ᱠᱷᱮᱞ ᱧᱮᱞ ᱧᱮᱞ ᱛᱮ ᱱᱚᱣᱟ ᱠᱚᱨᱮ ᱠᱚ ᱡᱚᱢᱟ᱾ ᱱᱚᱰᱮ ᱫᱚ ᱵᱩᱯᱷᱮ ᱞᱟᱜᱟᱣ ᱟᱠᱟᱱᱟ᱾ ᱡᱟᱦᱟᱸᱭ ᱯᱟᱨᱴᱤ ᱮᱢᱟᱜ ᱠᱟᱱᱟᱭ ᱯᱟᱞᱮᱱ᱾ ᱱᱚᱝᱠᱟ ᱪᱟᱞᱟᱜ ᱠᱟᱱᱟ ᱯᱟᱨᱴᱤ᱾ ᱱᱤᱛᱚᱜ ᱦᱮᱡ ᱦᱩᱭ ᱠᱟᱱᱟ ᱢᱚᱭᱫᱟᱱ ᱥᱟᱭᱤᱰ᱾ ᱱᱚᱛᱮ ᱨᱮᱫᱚ ᱣᱮᱰᱤᱝ ᱯᱟᱨᱴᱤ ᱠᱚ ᱦᱩᱭᱩᱜᱼᱟ᱾ ᱱᱚᱣᱟ ᱢᱚᱭᱫᱟᱱ ᱨᱮ ᱣᱮᱰᱤᱝ ᱯᱟᱨᱴᱤ, ᱟᱨ ᱦᱟᱱᱛᱮ ᱨᱮ ᱥᱟᱱᱥᱮᱴ ᱦᱩᱭᱩᱜ ᱠᱟᱱᱟ ᱢᱚᱥᱛ ᱴᱟᱭᱤᱯ ᱨᱮ᱾ ᱟᱨ ᱱᱚᱛᱮ ᱨᱮ ᱢᱮᱱᱟᱜᱼᱟ ᱥᱩᱭᱢᱤᱝ ᱯᱩᱞ᱾ ᱱᱚᱛᱮ ᱨᱮ ᱛᱤᱸᱜᱩ ᱟᱠᱟᱱᱟᱭ᱾ ᱱᱚᱛᱮ ᱠᱷᱚᱱ ᱤᱧ ᱱᱚᱝᱠᱟ ᱧᱮᱞᱚᱜ ᱠᱟᱱᱟ, ᱵᱩᱡᱷᱟᱹᱜ ᱠᱟᱱᱟ ᱟᱭᱯᱷᱳᱱ ᱦᱟᱛᱟᱣ ᱦᱩᱭᱩᱜᱼᱟ, ᱵᱷᱟᱞᱮ ᱨᱟᱠᱟᱵ ᱠᱟᱱᱟ ᱯᱷᱳᱴᱳ ᱠᱚ᱾ ᱪᱚᱞᱚ, ᱟᱨ ᱢᱟᱫᱟ ᱛᱮ ᱵᱮᱥ ᱵᱟᱭ ᱵᱮᱥᱚᱜ ᱠᱟᱱ ᱛᱤᱧᱟᱹ, ᱱᱤᱛ ᱦᱚᱸ ᱯᱟᱜᱽᱲᱤᱧ ᱛᱚᱞ ᱟᱠᱟᱱ ᱜᱮᱭᱟ ᱚᱱᱟᱛᱮ᱾ ᱱᱤᱛᱚᱜ ᱱᱚᱰᱮ ᱯᱤᱡᱡᱟ ᱡᱚᱢ ᱦᱩᱭᱩᱜ ᱠᱟᱱᱟ ᱠᱟᱹᱴᱤᱡ ᱣᱮᱵ ᱨᱮ᱾ ᱱᱚᱣᱟ ᱱᱚᱰᱮ ᱯᱤᱡᱡᱟ ᱦᱮᱡ ᱟᱠᱟᱱᱟ, ᱡᱚᱢ ᱟᱵᱚᱱ ᱠᱟᱹᱴᱤᱡ᱾ ᱪᱚᱞᱚ᱾